ᱦᱟᱱᱮ ᱧᱮᱞ ᱯᱮ, ᱛᱤᱱᱟᱹᱜ ᱞᱟᱹᱴᱩ ᱜᱤᱨᱡᱟᱹ ᱚᱲᱟᱜ᱾ ᱱᱚᱸᱰᱮ ᱫᱚ ᱜᱤᱨᱡᱟᱹ ᱚᱲᱟᱜ, ᱦᱟᱱᱮ ᱧᱮᱞ ᱯᱮ᱾ ᱦᱮᱞᱳ, ᱥᱟᱱᱟᱢ ᱠᱚ ᱥᱮᱛᱟᱜ ᱡᱚᱦᱟᱨ᱾ ᱱᱟᱣᱟ ᱢᱤᱫᱴᱮᱡ ᱵᱷᱤᱰᱤᱭᱳ ᱥᱟᱱᱟᱢ ᱠᱚ ᱟᱛᱟᱝ ᱫᱟᱨᱟᱢ ᱯᱮ᱾ ᱞᱟᱹᱴᱩ ᱠᱚᱫᱚ ᱢᱟᱱᱮ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ᱾ ᱤᱧ ᱥᱚᱢᱮᱛ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱚᱛᱚ ᱦᱚᱲ ᱜᱮ ᱟᱹᱰᱤ ᱵᱮᱥ ᱟᱨ ᱱᱟᱯᱟᱭ ᱜᱮ ᱢᱮᱱᱟᱜ ᱵᱟᱲᱟ ᱯᱮᱭᱟ, ᱥᱮ ᱪᱮᱫ ᱢᱚᱱᱩ? ᱛᱚᱵᱮ ᱛᱮᱦᱮᱧ ᱫᱚᱧ ᱪᱟᱞᱟᱜ ᱠᱟᱱᱟ ᱠᱚᱵᱤᱨᱟᱞᱤ, ᱦᱟᱱᱛᱮ ᱛᱮᱦᱮᱧ ᱫᱚ ᱢᱤᱱᱟᱹᱧᱟ ᱡᱮ ᱚᱲᱟᱜ ᱨᱮ, ᱩᱫᱟᱞᱜᱩᱲᱤ ᱨᱮ, ᱟᱨ ᱩᱫᱟᱞᱜᱩᱲᱤ ᱰᱤᱥᱴᱨᱤᱠᱴ ᱨᱮ BBC, ᱢᱟᱱᱮ ᱵᱳᱨᱳ ᱵᱟᱯᱴᱤᱥᱴ ᱠᱚᱱᱵᱷᱮᱱᱥᱚᱱ ᱠᱚᱣᱟᱜ ᱟᱹᱰᱤ ᱞᱟᱹᱴᱩ ᱠᱚᱱᱯᱷᱟᱨᱮᱱᱥ ᱦᱩᱭᱩᱜ ᱠᱟᱱᱟ᱾ ᱟᱫᱚ ᱚᱸᱰᱮᱧ ᱪᱟᱞᱟᱜ ᱠᱟᱱᱟ᱾ ᱛᱮᱦᱮᱧ ᱫᱚ ᱢᱩᱪᱟᱹᱫ ᱫᱤᱱ ᱠᱟᱱᱟ᱾ ᱟᱫᱚ ᱟᱹᱰᱤ ᱞᱟᱹᱴᱩ ᱞᱟᱹᱴᱩ ᱜᱮ ᱦᱩᱭᱩᱜᱼᱟ᱾ ᱟᱫᱚᱧ ᱩᱫᱩᱜ ᱟᱵᱚᱱᱟ, ᱚᱱᱟ ᱧᱮᱞ ᱛᱮᱯᱮ ᱢᱮᱱ ᱠᱮᱭᱟ ᱡᱮ, "ᱵᱟ, ᱤᱱᱟᱹᱜ ᱞᱟᱹᱴᱩ ᱦᱩᱭᱩᱜ ᱛᱟᱠᱚᱣᱟ᱾" ᱟᱫᱚ ᱫᱮᱞᱟ, ᱛᱮᱦᱮᱧᱟᱜ ᱱᱚᱣᱟ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱦᱮᱸ, ᱛᱚᱵᱮ ᱱᱤᱛᱚᱜ ᱫᱚᱧ ᱛᱤᱭᱳᱜ ᱠᱮᱫᱟ ᱩᱫᱟᱞᱜᱩᱲᱤ ᱴᱟᱣᱩᱱ, ᱟᱨ ᱱᱤᱛᱚᱜ ᱛᱷᱚᱲᱟ ᱜᱟᱱ ᱛᱟᱺᱜᱤ ᱦᱩᱭᱩᱜ ᱛᱤᱧᱟᱹ᱾ ᱟᱨ ᱪᱮᱫ, ᱦᱟᱱᱛᱮ ᱧᱮᱞ ᱯᱮ, ᱯᱩᱨᱟᱹ ᱨᱮᱞ ᱠᱨᱚᱥᱤᱝ ᱢᱮᱱᱟᱜᱼᱟ᱾ ᱟᱫᱚ ᱛᱷᱚᱲᱟ ᱜᱟᱱ ᱛᱟᱺᱜᱤ ᱠᱟᱛᱮ ᱟᱨᱦᱚᱸ ᱪᱟᱞᱟᱜ ᱦᱩᱭᱩᱜ ᱛᱤᱧᱟᱹ ᱟᱹᱰᱤ ᱡᱷᱟᱹᱞ ᱜᱮ᱾ ᱛᱚ ᱛᱚᱵᱮ ᱵᱚᱭᱦᱟ ᱠᱚ, ᱱᱤᱛᱚᱜ ᱫᱚᱧ ᱛᱤᱭᱳᱜ ᱠᱮᱫᱟ᱾ ᱱᱚᱣᱟ ᱫᱚᱠᱚ ᱢᱮᱛᱟᱜ ᱠᱟᱱᱟ ᱦᱩᱨᱩ ᱵᱮᱝᱨᱟ ᱟᱹᱛᱩ᱾ ᱟᱫᱚ ᱱᱚᱣᱟ ᱫᱚ ᱠᱚᱵᱤᱨᱟᱞᱤ ᱥᱩᱨ ᱨᱮ ᱢᱮᱱᱟᱜᱼᱟ᱾ ᱟᱨ ᱱᱚᱣᱟ ᱫᱚ ᱵᱚᱰᱚ ᱠᱚᱣᱟᱜ ᱟᱹᱛᱩ ᱠᱟᱱᱟ᱾ ᱟᱫᱚ ᱱᱚᱣᱟ ᱫᱚ ᱜᱟᱛᱮᱭᱟᱜ ᱚᱲᱟᱜ ᱠᱟᱱᱟ ᱱᱚᱣᱟ ᱫᱚ᱾ ᱟᱫᱚ ᱱᱚᱰᱮ ᱪᱟᱞᱟᱣ ᱪᱟᱵᱟᱭᱮᱱᱟ ᱠᱚ ᱩᱱᱠᱩ ᱫᱚ ᱥᱟᱵᱷᱟ ᱛᱮ᱾ ᱟᱫᱚ ᱥᱮᱛᱟᱜ ᱨᱮᱱᱟᱜ ᱥᱮᱥᱚᱱ ᱫᱚ ᱛᱟᱦᱮᱸ ᱠᱟᱱᱟ ᱵᱚᱞᱮ 8:30 ᱠᱷᱚᱱ ᱱᱤᱛᱚᱜ 11:30 ᱦᱩᱭᱩᱜ ᱠᱟᱱᱟ, ᱟᱨ ᱢᱤᱫᱴᱮᱡ ᱫᱚ ᱢᱮᱱᱟᱜᱼᱟ 1 ᱵᱟᱡᱟ ᱠᱷᱚᱱ᱾ ᱟᱫᱚᱧ ᱪᱟᱞᱟᱜᱼᱟ ᱱᱚᱰᱮ ᱠᱷᱚᱱ ᱛᱷᱚᱲᱟ ᱜᱟᱱ ᱯᱟᱞᱟᱴ ᱵᱟᱲᱟ ᱠᱟᱛᱮ, ᱪᱮᱫᱟᱜ ᱪᱚᱝ ᱚᱲᱟᱜ ᱠᱷᱚᱱᱤᱧ ᱦᱮᱡ ᱠᱟᱱᱟ ᱛᱚ ᱛᱷᱚᱲᱟ ᱫᱷᱩᱲᱤ᱾ ᱟᱫᱚ ᱦᱳᱭ, ᱢᱚᱡᱽ ᱫᱚ ᱦᱚᱨᱚᱜ ᱡᱤᱱᱥ ᱫᱚ ᱞᱮᱛᱨᱟ ᱢᱟ, ᱛᱤᱱᱟᱹᱜ ᱜᱮ ᱞᱮᱛᱨᱟ ᱤᱱᱟᱹᱜ ᱜᱮ ᱢᱚᱡᱽ᱾ ᱟᱫᱚ ᱜᱤᱨᱡᱟᱹᱧ ᱪᱟᱞᱟᱜᱼᱟ ᱛᱷᱚᱨ, ᱚᱱᱟᱛᱮ ᱢᱚᱡᱽ ᱧᱚᱜ ᱦᱚᱨᱚᱜ ᱤᱫᱤ ᱦᱩᱭᱩᱜᱼᱟ ᱦᱟᱸᱜ᱾ ᱟᱫᱚᱧ ᱵᱚᱱ ᱪᱟᱞᱟᱜᱼᱟ ᱦᱟᱸᱜ᱾ ᱛᱚᱵᱮ ᱦᱚᱸᱜᱼᱚᱭ ᱚᱱᱠᱟᱧ ᱯᱟᱞᱟᱴ ᱮᱱᱟ ᱟᱨ ᱱᱤᱛᱚᱜ ᱫᱚᱞᱮ ᱪᱟᱞᱟᱜ ᱞᱟᱹᱜᱤᱫ᱾ ᱟᱨ ᱱᱚᱰᱮ ᱜᱟᱛᱮ ᱢᱮᱱᱟᱭᱟ ᱟᱨ ᱟᱹᱣᱨᱤ ᱠᱚ ᱦᱤᱡᱩᱜᱼᱟ᱾ ᱟᱫᱚ ᱱᱤᱛᱚᱜ ᱫᱚ ᱜᱟᱹᱰᱤ ᱛᱮᱞᱮ ᱪᱟᱞᱟᱜᱼᱟ᱾ ᱟᱨ ᱵᱟᱭᱤᱠ ᱫᱚᱧ ᱫᱚᱦᱚ ᱦᱚᱴᱚ ᱠᱟᱜ ᱠᱟᱱᱟ, ᱪᱮᱫᱟᱜ ᱪᱚᱝ ᱟᱭᱢᱟ ᱦᱚᱲ ᱢᱮᱱᱟᱜ ᱞᱮᱭᱟ ᱛᱷᱚᱨ᱾ Hold me close till I get up. Time is barely on our side. I don't wanna waste what's left. ᱛᱚᱵᱮ ᱦᱚᱸᱜᱼᱚᱭ ᱧᱮᱞ ᱯᱮ, ᱱᱚᱛᱮ ᱦᱚᱸ ᱯᱟᱨᱠᱤᱝ ᱟᱨ ᱛᱤᱭᱳᱜ ᱠᱮᱫᱟᱞᱮ ᱦᱟᱸᱜ᱾ ᱟᱨ ᱦᱟᱱᱮ ᱦᱟᱱᱛᱮ ᱨᱮᱜᱮ ᱦᱩᱭᱩᱜ ᱠᱟᱱᱟ, ᱦᱟᱱᱮ ᱧᱮᱞ ᱯᱮ ᱜᱟᱹᱰᱤ ᱯᱩᱨᱟᱹ ᱟᱹᱰᱤ ᱵᱷᱤᱲ ᱜᱮᱭᱟ᱾ ᱛᱚ ᱦᱟᱱᱠᱟ ᱛᱮᱞᱮ ᱟᱹᱪᱩᱨᱚᱜ ᱠᱟᱱᱟ ᱟᱞᱮ ᱫᱚ᱾ ᱦᱮᱸ, ᱛᱚᱵᱮ ᱮᱠᱮᱵᱟᱨᱮ ᱡᱟᱭᱜᱟ ᱛᱮᱜᱮ ᱞᱮ ᱥᱮᱴᱮᱨ ᱮᱱᱟ᱾ ᱟᱨ ᱦᱟᱱᱮ ᱧᱮᱞ ᱯᱮ, ᱱᱤᱛᱚᱜ ᱜᱟᱨᱡᱮ ᱠᱚ ᱪᱷᱩᱴᱤᱭᱮᱱᱟ ᱟᱨ ᱦᱟᱱᱠᱩ ᱛᱤᱱᱟᱹᱜ ᱦᱚᱲ, ᱤᱱᱟᱹᱜ ᱜᱟᱫᱮᱞ ᱦᱚᱲ ᱧᱮᱞ ᱠᱚᱯᱮ, ᱢᱟᱱᱮ ᱯᱩᱨᱟᱹ ᱛᱟᱹᱯᱤᱥ᱾ ᱟᱨ ᱦᱟᱱᱛᱮ ᱯᱟᱨᱠᱤᱝ ᱠᱚᱢᱟ ᱯᱟᱨᱠᱤᱝ, ᱟᱨ ᱧᱮᱞ ᱯᱮ ᱢᱟᱱᱮ ᱟᱹᱰᱤ ᱵᱷᱤᱲ ᱜᱮᱭᱟ ᱟᱨ ᱪᱮᱫ᱾ ᱦᱮᱸ, ᱟᱫᱚ ᱫᱮᱞᱟ ᱦᱟᱱᱛᱮ ᱯᱮᱱᱰᱮᱞ ᱥᱮᱫ ᱜᱮᱵᱚᱱ ᱪᱟᱞᱟᱣ ᱞᱮᱱ ᱜᱮ᱾ ᱱᱚᱰᱮ ᱫᱚ ᱯᱩᱞᱤᱥ ᱮᱱᱰ ᱯᱷᱟᱭᱟᱨ ᱥᱟᱨᱵᱷᱤᱥ ᱠᱟᱱᱟ, ᱮᱠᱮᱵᱟᱨᱮ ᱡᱟᱦᱟᱸ ᱨᱮ ᱡᱩᱫᱤ ᱥᱮᱸᱜᱮᱞ ᱠᱚ ᱞᱟᱜᱟᱣ ᱛᱟᱱᱮᱡ ᱨᱮᱱ ᱠᱷᱟᱡ ᱤᱢᱟᱨᱡᱮᱱᱥᱤ᱾ ᱟᱫᱚ ᱫᱮᱞᱟ, ᱱᱚᱣᱟ ᱵᱷᱤᱰᱤᱭᱳ ᱫᱚ ᱛᱷᱚᱲᱟ ᱜᱟᱱ ᱡᱮᱞᱮᱧ ᱧᱚᱜᱚᱜᱼᱟ, ᱪᱮᱫᱟᱜ ᱪᱚᱝ ᱛᱷᱚᱲᱟ ᱜᱟᱱ ᱛᱷᱚᱲᱟ ᱰᱤᱴᱮᱞᱥ ᱛᱮ ᱩᱫᱩᱜ ᱤᱧ ᱜᱚᱴᱟᱣ ᱟᱯᱮᱭᱟ ᱦᱟᱸᱜ᱾ ᱟᱨ ᱫᱮᱞᱟ, ᱱᱚᱛᱮ ᱫᱚ ᱢᱟᱨᱠᱮᱴᱤᱝ ᱠᱚᱢᱯᱞᱮᱠᱥ ᱠᱟᱱᱟ᱾ ᱱᱚᱛᱮ ᱫᱚ ᱮᱠᱮᱵᱟᱨᱮ ᱫᱚᱠᱟᱱ ᱠᱚᱜᱮ᱾ ᱟᱨ ᱦᱟᱱᱮ ᱯᱩᱨᱟᱹ ᱱᱚᱛᱮ ᱧᱮᱞ ᱯᱮ, ᱱᱚᱛᱮ ᱫᱚ ᱮᱠᱮᱵᱟᱨᱮ ᱦᱳᱴᱮᱞ ᱠᱚ ᱠᱟᱱᱟ, ᱢᱟᱱᱮ ᱨᱮᱥᱴᱩᱨᱮᱱᱴ ᱟᱨ ᱪᱮᱫ᱾ ᱟᱨ ᱦᱚᱸᱜᱼᱚᱭ ᱱᱤᱛᱚᱜ ᱜᱮ ᱜᱟᱨᱡᱮ ᱪᱷᱩᱴᱤᱭᱮᱱᱟ ᱟᱨ ᱦᱚᱲ ᱧᱮᱞ ᱠᱚᱯᱮ ᱵᱷᱟᱹᱭ, ᱛᱤᱱᱟᱹᱜ ᱰᱷᱮᱨ ᱦᱚᱲ᱾ ᱱᱚᱛᱮ ᱢᱟ ᱦᱚᱸᱜᱼᱚᱭ ᱡᱚᱢ ᱥᱮᱡ, ᱟᱨ ᱦᱟᱱᱛᱮ ᱦᱚᱸᱠᱚ ᱪᱟᱞᱟᱜ ᱠᱟᱱᱟ, ᱦᱟᱱᱛᱮ ᱦᱚᱸ ᱢᱮᱱᱟᱜ ᱠᱚ ᱜᱮᱭᱟ᱾ ᱟᱨ ᱦᱚᱞᱟᱭ ᱫᱟᱜ ᱞᱮᱫ ᱛᱮ ᱛᱷᱚᱲᱟ, ᱟᱫᱚ ᱦᱚᱸᱜᱼᱚᱭ ᱜᱟᱨᱡᱮ ᱪᱷᱩᱴᱤ ᱠᱟᱛᱮ ᱮᱠᱮᱵᱟᱨᱮ ᱱᱚᱛᱮ ᱜᱮᱠᱚ ᱦᱤᱡᱩᱜ ᱠᱟᱱᱟ᱾ ᱟᱨ ᱱᱚᱛᱮ ᱫᱚ ᱢᱟᱱᱮ ᱪᱮᱫ, ᱱᱚᱛᱮ ᱫᱚ ᱟᱹᱛᱩ ᱟᱹᱛᱩ ᱥᱮᱫ ᱠᱷᱚᱱ, ᱢᱟᱱᱮ ᱢᱟᱱᱰᱤᱨ ᱢᱟᱱᱰᱤᱨ ᱥᱮᱫ ᱠᱷᱚᱱ ᱰᱮᱨᱟ ᱠᱚ ᱵᱮᱱᱟᱣ ᱠᱟᱫᱟ ᱛᱷᱚᱨ᱾ ᱟᱫᱚ ᱟᱞᱮ ᱦᱚᱸᱞᱮ ᱪᱟᱞᱟᱜ ᱠᱟᱱᱟ, ᱚᱱᱮ ᱡᱮ ᱟᱹᱛᱩᱧ ᱞᱟᱹᱭ ᱠᱮᱫ ᱮᱱᱟᱱ, ᱚᱱᱟ ᱟᱹᱛᱩ ᱨᱮᱱᱟᱜ ᱰᱮᱨᱟ ᱞᱮ ᱪᱟᱞᱟᱜ ᱠᱟᱱᱟ᱾ ᱟᱫᱚᱧ ᱩᱫᱩᱜ ᱟᱵᱚᱱᱟ ᱦᱟᱸᱜ ᱪᱮᱫ ᱞᱮᱠᱟ ᱰᱮᱨᱟ ᱠᱚ ᱵᱮᱱᱟᱣ ᱵᱟᱲᱟ ᱠᱟᱫᱟ᱾ ᱟᱫᱚ ᱦᱩᱭᱩᱜ ᱠᱟᱱᱟ ᱚᱨᱟᱝ ᱯᱟᱥᱴᱚᱨᱮ ᱨᱮᱱᱟᱜ ᱡᱩᱫᱟᱹ, ᱟᱨ ᱱᱚᱣᱟ ᱠᱟᱱᱟ ᱱᱚᱣᱟ ᱟᱹᱛᱩ ᱨᱮᱱᱟᱜ ᱫᱚ᱾ ᱟᱫᱚ ᱟᱞᱮ ᱫᱚ ᱠᱩᱰᱟᱹᱢ ᱥᱮᱫ ᱛᱮᱞᱮ ᱵᱚᱞᱚᱜ ᱠᱟᱱᱟ ᱟᱞᱮ ᱫᱚ᱾ ᱟᱫᱚ ᱫᱮᱞᱟ ᱦᱟᱱᱛᱮ ᱜᱮ ᱦᱟᱸᱜ ᱵᱚᱱ ᱵᱚᱞᱚ ᱞᱮᱱ ᱜᱮ ᱥᱮ᱾ अमाया फेभरेट खाब्रा। ᱫᱟᱠᱟ ᱡᱚᱢ ᱫᱚ ᱦᱩᱭᱱᱟ, ᱱᱤᱛᱚᱜ ᱫᱚᱞᱮ ᱪᱟᱞᱟᱜᱼᱟ ᱜᱟᱹᱨᱡᱟᱹ ᱛᱮ᱾ ᱟᱨ ᱫᱟᱠᱟ ᱫᱚ ᱟᱹᱰᱤ ᱥᱤᱵᱤᱞ ᱜᱮ ᱛᱟᱦᱮᱸ ᱠᱟᱱᱟ᱾ ᱟᱨ ᱱᱚᱰᱮ ᱫᱚ ᱱᱚᱝᱠᱟ ᱠᱟᱱᱟ ᱡᱮ ᱮᱴᱟᱜ ᱟᱹᱛᱩ ᱨᱮᱱ ᱠᱷᱚᱱ ᱡᱩᱫᱤᱢ ᱦᱮᱡ ᱞᱮᱱ ᱠᱷᱟᱡ, ᱯᱮᱲᱟ ᱞᱮᱠᱟ ᱠᱚ ᱟᱛᱟᱝ ᱫᱟᱨᱟᱢ ᱢᱮᱭᱟ ᱟᱨ ᱡᱚᱢ ᱨᱮᱱᱟᱜ ᱫᱚ ᱡᱟᱦᱟᱸ ᱴᱮᱱᱥᱮᱱ ᱜᱮ ᱵᱟᱹᱱᱩᱜᱼᱟ᱾ ᱥᱟᱢᱟᱝ ᱥᱮᱫ ᱫᱚ ᱦᱚᱸᱜᱼᱚ ᱱᱚᱝᱠᱟ ᱠᱟᱱᱟ᱾ ᱥᱟᱢᱟᱝ ᱥᱮᱫ ᱫᱚ ᱟᱹᱰᱤ ᱵᱟᱛᱨᱟᱣ ᱜᱮᱠᱚ ᱥᱟᱡᱟᱣ ᱠᱟᱫᱟ᱾ ᱟᱨ ᱦᱚᱸᱜᱼᱚᱭ ᱱᱚᱝᱠᱟᱛᱮ ᱞᱟᱭᱤᱱ ᱞᱟᱭᱤᱱ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱢᱤᱫᱴᱮᱡ ᱜᱟᱹᱨᱡᱟᱹ, ᱢᱟᱱᱮ ᱢᱤᱫᱴᱮᱡ ᱟᱹᱛᱩ, ᱦᱟᱱᱮ ᱦᱟᱱᱟ ᱫᱚ ᱡᱩᱫᱟᱹ, ᱦᱟᱱᱮ ᱟᱨ ᱱᱚᱝᱠᱟ ᱛᱮᱜᱮ ᱞᱟᱭᱤᱱ ᱞᱟᱭᱤᱱ ᱢᱮᱱᱟᱜᱼᱟ ᱦᱟᱱᱛᱮ ᱫᱷᱟᱹᱨᱤᱡ᱾ ᱟᱨ ᱱᱚᱣᱟ ᱢᱚᱛᱚᱡ ᱫᱚ ᱵᱟᱝ, ᱱᱚᱣᱟ ᱢᱟ ᱢᱤᱫᱴᱮᱡ ᱞᱟᱭᱤᱱ ᱠᱟᱱ, ᱟᱨ ᱱᱚᱝᱠᱟ ᱜᱮ ᱟᱭᱢᱟ ᱞᱟᱭᱤᱱ ᱢᱮᱱᱟᱜᱼᱟ᱾ ᱢᱟᱱᱮ ᱱᱚᱣᱟ BBC under ᱨᱮᱫᱚ 10ᱴᱤ ᱯᱟᱥᱴᱚᱨᱮᱴ ᱢᱮᱱᱟᱜᱼᱟ, ᱟᱨ ᱢᱤᱫᱴᱮᱡ ᱯᱟᱥᱴᱚᱨᱮᱴ ᱨᱮᱜᱮ 12ᱴᱤ 13ᱴᱤ ᱚᱱᱠᱟ ᱟᱹᱛᱩ ᱢᱮᱱᱟᱜᱼᱟ᱾ ᱟᱫᱚ ᱵᱩᱡᱷᱟᱹᱣ ᱠᱟᱢ, ᱱᱚᱣᱟ ᱫᱚ ᱢᱤᱫᱴᱮᱡ ᱯᱟᱥᱴᱚᱨᱮᱴ ᱨᱮᱱᱟᱜ ᱠᱟᱱᱟ᱾ ᱟᱨ ᱱᱚᱜᱼᱚᱭ ᱪᱮᱫ ᱞᱮᱠᱟ ᱮᱱᱟᱱᱟᱜ ᱫᱚ ᱡᱩᱫᱟᱹ ᱯᱟᱥᱴᱚᱨᱮᱴ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱚᱨᱟᱝ ᱯᱟᱥᱴᱚᱨᱮᱴ᱾ ᱱᱚᱣᱟ ᱨᱮᱦᱚᱸ ᱦᱟᱱᱛᱮ ᱡᱩᱫᱟᱹ ᱡᱩᱫᱟᱹ ᱟᱹᱛᱩ ᱢᱮᱱᱟᱜᱼᱟ᱾ ᱟᱫᱚ ᱱᱤᱛᱚᱜ ᱫᱚ ᱦᱟᱱᱮ ᱦᱟᱱᱛᱮ ᱞᱮ ᱪᱟᱞᱟᱜ ᱠᱟᱱᱟ᱾ ᱛᱷᱚᱲᱟ ᱜᱟᱱ ᱫᱟᱠᱟ ᱞᱮ ᱡᱚᱢ ᱠᱮᱫᱟ ᱛᱷᱚᱨ, ᱥᱩᱠᱨᱤ ᱡᱤᱞ ᱛᱩᱞᱩᱡ ᱟᱹᱰᱤ ᱥᱤᱵᱤᱞ ᱜᱮ ᱛᱟᱦᱮᱸ ᱠᱟᱱᱟ᱾ ᱟᱫᱚ ᱱᱤᱛᱚᱜ ᱫᱚ ᱛᱷᱚᱲᱟ ᱜᱟᱱ ᱞᱮᱢᱵᱚ ᱠᱚᱞᱮ ᱡᱚᱢᱟ ᱟᱨ ᱞᱮ ᱪᱟᱞᱟᱜᱼᱟ ᱦᱟᱱᱛᱮ᱾ ᱟᱨ ᱱᱚᱝᱠᱟ ᱡᱮ ᱟᱹᱛᱩ ᱟᱹᱛᱩ ᱠᱚ ᱵᱮᱱᱟᱣ ᱟᱠᱟᱫ ᱯᱮᱱᱰᱮᱞ, ᱱᱚᱣᱟ ᱨᱮᱫᱚ ᱛᱟᱦᱮᱱ ᱠᱚ, ᱢᱟᱱᱮ ᱞᱮᱰᱤᱥ ᱡᱩᱫᱟᱹ ᱥᱮ ᱟᱨ ᱵᱟᱵᱟ ᱦᱚᱲ ᱠᱚ ᱡᱩᱫᱟᱹ ᱥᱮ, ᱟᱹᱰᱤ ᱢᱚᱡᱽ ᱜᱮᱠᱚ ᱵᱮᱱᱟᱣ ᱵᱟᱲᱟ ᱟᱠᱟᱫᱟ᱾ ᱟᱨ ᱫᱮᱞᱟ ᱱᱤᱛᱚᱜ ᱫᱚ ᱦᱟᱱᱛᱮ ᱜᱟᱹᱨᱡᱟᱹ ᱚᱲᱟᱜ ᱥᱮᱫ ᱜᱮᱵᱚᱱ ᱪᱟᱞᱟᱜᱼᱟ ᱦᱟᱸᱜ᱾ ᱱᱚᱜᱼᱚᱭ ᱞᱮᱢᱵᱚ ᱠᱤᱨᱤᱧ ᱢᱮᱱᱛᱮ ᱞᱮ ᱦᱮᱡ ᱠᱟᱱᱟ᱾ ᱟᱫᱚ ᱱᱚᱣᱟ ᱫᱚᱠᱟᱱ ᱥᱮᱫ ᱜᱮ, ᱢᱟᱱᱮ ᱯᱷᱨᱩᱴ ᱥᱚᱯ, ᱟᱫᱚ ᱱᱚᱸᱰᱮ ᱜᱮ ᱮᱠᱮᱵᱟᱨᱮ ᱱᱚᱜᱼᱚᱭ ᱠᱚ ᱵᱷᱤᱲ ᱪᱟᱵᱟᱣ ᱠᱟᱫᱟ᱾ ᱪᱮᱫᱟᱜ ᱪᱚᱝ ᱱᱤᱛᱚᱜ ᱫᱚ ᱫᱟᱠᱟ ᱠᱚ ᱡᱚᱢ ᱠᱮᱫᱟ ᱛᱷᱚᱨ, ᱚᱱᱟᱛᱮ ᱱᱤᱛᱚᱜ ᱫᱚ ᱞᱮᱢᱵᱚ ᱡᱚᱢ ᱥᱟᱱᱟ, ᱢᱟᱱᱮ ᱢᱚᱪᱟ ᱢᱚᱡᱽ ᱟᱹᱭᱠᱟᱹᱜᱼᱟ᱾ ᱟᱨ ᱦᱟᱱᱛᱮ ᱧᱮᱞ ᱠᱚᱯᱮ ᱛᱤᱱᱟᱹᱜ ᱵᱷᱤᱲ᱾ ᱟᱫᱚ ᱦᱟᱱᱮ ᱦᱟᱱᱛᱮ ᱡᱟᱹᱱᱤᱡ ᱟᱣᱟᱡᱽ ᱯᱮ ᱟᱸᱡᱚᱢᱮᱫ ᱠᱟᱱ ᱜᱮᱭᱟ, ᱢᱟᱱᱮ ᱪᱮᱫ ᱜᱟᱹᱨᱡᱟᱹ ᱫᱚ ᱮᱦᱚᱵ ᱮᱱᱟ, ᱟᱫᱚ ᱮᱱᱮᱡᱚᱜ ᱠᱟᱱᱟ ᱠᱚ᱾ ᱟᱫᱚ ᱮᱱᱮᱡ ᱠᱚᱢᱟ ᱱᱤᱛᱚᱜ ᱢᱟ ᱵᱟᱹᱧ ᱩᱫᱩᱜ ᱫᱟᱲᱮᱭᱟᱵᱚᱱᱟ, ᱟᱫᱚ ᱮᱴᱟᱜ ᱦᱚᱲᱟᱜ ᱵᱷᱤᱰᱤᱭᱳ ᱠᱷᱚᱱ ᱰᱟᱣᱩᱱᱞᱳᱰ ᱠᱟᱛᱮᱧ ᱩᱫᱩᱜ ᱟᱵᱚᱱᱟ ᱟᱯᱮ ᱦᱚᱸ᱾ ᱟᱨ ᱚᱸᱰᱮ ᱫᱚ ᱱᱚᱜᱼᱚᱭ ᱢᱮᱯ ᱠᱚ ᱤᱭᱟᱹᱣ ᱠᱟᱫᱟ ᱱᱚᱰᱮ, ᱤᱱᱟᱹᱠᱷᱟᱱ ᱱᱚᱣᱟ ᱢᱮᱯ ᱧᱮᱞ ᱛᱮᱜᱮ ᱟᱨ ᱵᱟᱢ ᱟᱫᱚᱜᱼᱟ ᱪᱮ ᱚᱠᱟ ᱥᱮᱫ ᱨᱮ ᱪᱮᱫ ᱠᱚ ᱢᱮᱱᱟᱜᱼᱟ ᱵᱟᱹᱱᱩᱜᱼᱟ᱾ ᱛᱟᱞᱟ ᱨᱮᱱᱟᱜ ᱚᱱᱮ ᱞᱤᱞ ᱜᱮ ᱧᱮᱞᱚᱜ ᱠᱟᱱ, ᱚᱱᱟ ᱫᱚ ᱜᱟᱹᱨᱡᱟᱹ ᱚᱲᱟᱜ, ᱢᱟᱱᱮ ᱫᱚ ᱦᱟᱱᱮ᱾ ᱟᱫᱚ ᱫᱮᱞᱟ ᱚᱱᱛᱮ ᱜᱟᱹᱨᱡᱟᱹ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱟᱨ ᱟᱭᱢᱟ ᱦᱚᱲ ᱜᱮ ᱱᱚᱜᱼᱚᱭ ᱪᱟᱞᱟᱜ ᱵᱷᱤᱛᱨᱤ ᱜᱮ ᱢᱮᱱᱟᱜ ᱠᱚᱣᱟ᱾ ᱱᱚᱰᱮ ᱫᱚ ᱵᱷᱚᱞᱚᱱᱴᱤᱭᱟᱨ ᱠᱚ ᱢᱮᱱᱟᱜ ᱠᱚᱣᱟ, ᱱᱩᱠᱩ ᱫᱚᱠᱚ ᱢᱮᱱᱫᱟ, ᱱᱩᱠᱩ ᱠᱩᱲᱤ ᱠᱚ ᱢᱮᱛᱟ ᱠᱚ ᱠᱟᱱᱟ, ᱱᱚᱣᱟ ᱠᱚᱨᱮ ᱫᱚ ᱟᱞᱚᱯᱮ ᱛᱤᱸᱜᱩ ᱵᱟᱲᱟᱭᱟ ᱱᱤᱛᱚᱜ ᱫᱚ, ᱪᱮᱫᱟᱜ ᱪᱚᱝ ᱜᱟᱹᱨᱡᱟᱹ ᱨᱮᱱᱟᱜ ᱥᱚᱢᱚᱭ ᱦᱩᱭᱱᱟ᱾ ᱟᱨ ᱚᱱᱟᱛᱮ ᱱᱚᱣᱟ ᱠᱚᱨᱮ ᱫᱚ ᱛᱤᱸᱜᱩ ᱵᱟᱲᱟᱭ ᱫᱚ ᱡᱟᱦᱟᱱ ᱮᱞᱟᱣᱩᱰ ᱜᱮ ᱵᱟᱹᱱᱩᱜᱼᱟ, ᱱᱚᱣᱟ ᱠᱚᱨᱮ ᱫᱚ ᱜᱟᱹᱨᱡᱟᱹ ᱵᱚᱞᱚᱜ ᱡᱟᱹᱨᱩᱲᱟ᱾ ᱟᱫᱚ ᱱᱩᱠᱩ ᱠᱚᱫᱚ ᱡᱟᱹᱱᱤᱡ ᱢᱤᱫ ᱜᱷᱟᱹᱲᱤ ᱵᱟᱠᱚ ᱵᱩᱡᱷᱟᱹᱣ ᱮᱫᱟ, ᱟᱫᱚ ᱯᱷᱳᱴᱳ ᱵᱟᱲᱟ ᱠᱟᱛᱮ ᱜᱟᱹᱨᱡᱟᱹ ᱠᱚ ᱵᱚᱞᱚᱜᱼᱟ᱾ ᱱᱚᱜᱼᱚᱭ ᱚᱱᱟ ᱠᱟᱱᱟ ᱜᱮᱴ᱾ ᱟᱫᱚ ᱱᱤᱭᱟᱹ ᱵᱟᱨ ᱫᱚ ᱤᱱᱟᱹᱜ ᱡᱟᱹᱥᱛᱤ ᱤᱭᱟᱹ ᱫᱚ ᱵᱟᱠᱚ ᱥᱟᱡᱟᱣ ᱠᱟᱫᱟ, ᱟᱨ ᱠᱷᱟᱡ ᱟᱹᱰᱤ ᱛᱟᱹᱯᱤᱥ ᱛᱟᱹᱯᱤᱥ ᱠᱚ ᱥᱟᱡᱟᱣ ᱜᱮᱭᱟ᱾ ᱱᱚᱜᱼᱚᱭ ᱱᱚᱣᱟ ᱠᱚᱫᱚ ᱛᱤᱱᱟᱹᱜ ᱜᱟᱨᱡᱟᱹ ᱚᱲᱟᱜ ᱢᱮᱱᱟᱜᱼᱟ, ᱤᱱᱟᱹᱜ ᱨᱮᱱᱟᱜ ᱡᱷᱟᱹᱱᱰᱤ ᱠᱟᱱᱟ᱾ ᱳᱭ, ᱦᱟᱱᱛᱮ ᱫᱚ ᱞᱮᱰᱤᱥ ᱠᱚ ᱵᱚᱞᱚᱜᱼᱟ, ᱱᱚᱝᱠᱟ ᱛᱮᱫᱚ, ᱟᱨ ᱱᱚᱝᱠᱟ ᱛᱮᱫᱚ ᱡᱮᱱᱴᱥ ᱠᱚ ᱵᱚᱞᱚᱜᱼᱟ᱾ ᱟᱫᱚ ᱜᱟᱨᱡᱟᱹ ᱨᱮᱱᱟᱜ ᱴᱟᱭᱤᱢ ᱦᱩᱭᱮᱱ ᱛᱮ ᱱᱚᱰᱮ ᱫᱟᱱ ᱠᱚ ᱩᱴᱷᱟᱹᱣ ᱮᱫᱟ᱾ ᱵᱚᱞᱚ ᱞᱮᱱ ᱜᱮ᱾ ᱦᱟᱱᱮ ᱧᱮᱞ ᱯᱮ, ᱛᱤᱱᱟᱹᱜ ᱞᱟᱹᱴᱩ ᱜᱤᱨᱡᱟᱹ ᱚᱲᱟᱜ᱾ ᱱᱚᱸᱰᱮ ᱫᱚ ᱜᱤᱨᱡᱟᱹ ᱚᱲᱟᱜ, ᱦᱟᱱᱮ ᱧᱮᱞ ᱯᱮ ᱛᱤᱱᱟᱹᱜ ᱦᱚᱲ᱾ ᱟᱫᱚ ᱛᱤᱱᱟᱹᱜ ᱦᱚᱲ ᱠᱚ ᱵᱚᱞᱚ ᱵᱟᱲᱟ ᱟᱠᱟᱱ, ᱫᱩᱲᱩᱵ ᱵᱟᱲᱟ ᱟᱠᱟᱱᱟ᱾ ᱱᱚᱛᱮ ᱫᱚ ᱵᱟᱵᱟ ᱦᱚᱲ, ᱟᱨ ᱦᱟᱱᱮ ᱦᱟᱱᱛᱮ ᱫᱚ ᱟᱭᱳ ᱦᱚᱲᱟᱜ ᱠᱟᱱᱟ᱾ ᱟᱫᱚ ᱦᱟᱱᱮ ᱛᱟᱞᱟ ᱧᱚᱜ ᱥᱮᱫ ᱨᱮ ᱥᱠᱨᱤᱱ ᱦᱚᱸᱠᱚ ᱞᱟᱜᱟᱣ ᱠᱟᱜ ᱜᱮᱭᱟ᱾ ᱟᱫᱚ ᱟᱞᱮ ᱢᱟ ᱚᱠᱟ ᱥᱮᱫ ᱨᱮᱞᱮ ᱫᱩᱲᱩᱵᱚᱜᱼᱟ ᱦᱟᱸᱜ, ᱦᱟᱱᱛᱮ ᱞᱟᱦᱟ ᱧᱚᱜ ᱪᱟᱞᱟᱣ ᱞᱮᱱ ᱠᱷᱟᱡ ᱨᱮᱦᱚᱸ ᱴᱷᱤᱠ ᱜᱮᱭᱟ᱾ ᱦᱟᱱᱮ ᱛᱤᱱᱟᱹᱜ ᱡᱷᱟᱹᱞ ᱨᱮ ᱦᱟᱱᱮ ᱦᱟᱱᱛᱮ ᱨᱮ ᱦᱩᱭᱩᱜ ᱠᱟᱱᱟ ᱥᱴᱮᱡᱽ ᱫᱚ᱾ ᱟᱨ ᱟᱞᱮ ᱫᱚᱞᱮ ᱫᱩᱲᱩᱵ ᱮᱱᱟ ᱮᱠᱮᱵᱟᱨᱮ ᱟᱹᱰᱤ ᱞᱟᱥᱴ ᱩᱛᱟᱹᱨ ᱨᱮ᱾ ᱟᱫᱚ ᱟᱸᱡᱚᱢ ᱫᱚᱞᱮ ᱟᱸᱡᱚᱢ ᱜᱮᱭᱟ ᱦᱟᱸᱜ, ᱟᱫᱚ ᱱᱤᱛᱚᱜ ᱫᱚᱞᱮ ᱜᱟᱹᱨᱡᱟᱹ ᱞᱮᱱ ᱜᱮ, ᱛᱚᱵᱮ ᱵᱚᱱ ᱧᱟᱯᱟᱢᱚᱜᱼᱟ ᱦᱟᱸᱜ ᱛᱟᱭᱱᱚᱢ ᱧᱚᱜ ᱛᱮ᱾ ᱦᱮᱸ, ᱜᱟᱹᱨᱡᱟᱹ ᱫᱚ ᱱᱤᱛᱚᱜ ᱫᱚ ᱪᱟᱵᱟᱭᱮᱱᱟ᱾ ᱟᱨ ᱪᱮᱫ ᱠᱚ ᱢᱮᱱᱟ, ᱱᱚᱣᱟ ᱜᱟᱹᱨᱡᱟᱹ ᱚᱲᱟᱜ ᱫᱚ ᱛᱤᱱᱟᱹᱜ, 12 ᱵᱤᱜᱷᱟᱹ ᱜᱟᱱ ᱨᱮ ᱡᱟᱹᱱᱤᱡ ᱠᱚ ᱵᱮᱱᱟᱣ ᱠᱟᱫᱟ᱾ ᱟᱫᱚ ᱱᱤᱛᱚᱜ ᱫᱚ ᱪᱟᱵᱟᱭᱮᱱᱟ᱾ ᱟᱨ ᱟᱹᱭᱩᱵ ᱵᱮᱞᱟ ᱢᱤᱫᱴᱮᱡ ᱜᱟᱹᱨᱡᱟᱹ ᱢᱮᱱᱟᱜᱼᱟ, ᱟᱫᱚ ᱡᱟᱹᱱᱤᱡ ᱱᱤᱛᱚᱜ ᱫᱚᱧ ᱪᱟᱞᱟᱜ ᱡᱟᱹᱱᱤᱡ ᱢᱤᱫ ᱜᱷᱟᱹᱲᱤᱡ ᱛᱟᱭᱱᱚᱢ ᱠᱷᱟᱱ ᱜᱮ᱾ ᱟᱨ ᱚᱱᱮ ᱡᱮᱧ ᱢᱮᱱᱮᱫ ᱠᱟᱱ ᱛᱟᱦᱮᱸᱫ ᱯᱮᱱᱰᱮᱞ, ᱛᱚᱵᱮ ᱦᱟᱱᱛᱮ ᱦᱚᱸ ᱢᱮᱱᱟᱜ ᱜᱮᱭᱟ ᱯᱮᱱᱰᱮᱞ ᱫᱚ᱾ ᱟᱨ ᱱᱚᱛᱮ ᱫᱚ ᱯᱮᱭᱟ ᱯᱟᱥᱴᱚᱨ ᱨᱮᱱᱟᱜ ᱢᱚᱛᱚᱡ ᱜᱮ ᱢᱮᱱᱟᱜᱼᱟ᱾ ᱟᱫᱚ ᱥᱚᱸᱜᱮ ᱠᱚᱫᱚ ᱠᱚ ᱪᱟᱞᱟᱣ ᱞᱟᱦᱟᱭᱮᱱᱟ, ᱤᱧ ᱫᱚ ᱢᱩᱪᱟᱹᱫ ᱫᱷᱟᱹᱨᱤᱡ ᱛᱷᱚᱲᱟ ᱜᱟᱱᱤᱧ ᱛᱟᱦᱮᱱᱟ ᱛᱷᱚᱨ, ᱚᱱᱟᱛᱮᱧ ᱫᱮᱨᱤ ᱧᱚᱜ ᱠᱟᱱᱟ᱾ ᱟᱫᱚ ᱫᱮᱞᱟ ᱦᱟᱱᱟ ᱯᱮᱱᱰᱮᱞ ᱥᱮᱫ ᱜᱮᱵᱚᱱ ᱪᱟᱞᱟᱣ ᱞᱮᱱ ᱜᱮ, ᱟᱨ ᱛᱤᱱᱟᱹᱜ ᱤᱧ ᱫᱟᱲᱮᱭᱟᱜᱼᱟ ᱦᱟᱱᱛᱮᱧ ᱩᱫᱩᱜ ᱟᱵᱚᱱᱟ ᱟᱨᱦᱚᱸ᱾ ᱟᱨ ᱦᱚᱸᱜᱼᱚᱭ ᱧᱮᱞ ᱯᱮ, ᱟᱨ ᱱᱚᱣᱟ ᱠᱚᱫᱚ ᱯᱩᱨᱟᱹ ᱚᱱᱟ ᱡᱷᱟᱹᱱᱰᱤ ᱠᱟᱱᱟ, ᱢᱟᱱᱮ ᱛᱤᱱᱟᱹᱜ ᱴᱤ ᱜᱟᱹᱨᱡᱟᱹ ᱢᱮᱱᱟᱜᱼᱟ, ᱢᱚᱱᱰᱚᱞᱤ ᱢᱮᱱᱟᱜᱼᱟ, ᱤᱱᱟᱹᱜ ᱨᱮᱱᱟᱜ ᱡᱷᱟᱹᱱᱰᱤ ᱠᱚ ᱢᱮᱱᱟᱜᱼᱟ, ᱢᱟᱱᱮ 170-60 ᱜᱟᱱ ᱫᱚ ᱦᱩᱭᱩᱜᱼᱟ᱾ ᱦᱟᱱᱮ ᱜᱟᱹᱨᱡᱟᱹ ᱚᱲᱟᱜ ᱠᱷᱚᱱ ᱩᱰᱩᱠ ᱵᱷᱮᱫ ᱨᱮᱜᱮ ᱢᱮᱱᱟᱜ ᱠᱚᱣᱟ ᱦᱟᱹᱱᱠᱩ ᱦᱟᱱᱟ ᱠᱚᱨᱮ᱾ ᱟᱨ ᱦᱮᱸ, ᱦᱟᱱᱛᱮ ᱧᱮᱞ ᱯᱮ ᱯᱩᱨᱟᱹ᱾ ᱟᱫᱚ ᱱᱚᱰᱮ ᱱᱟᱣᱟ ᱦᱚᱲ ᱯᱮ ᱦᱮᱡ ᱞᱮᱱᱠᱷᱟᱱ ᱨᱮᱦᱚᱸ ᱡᱟᱦᱟᱱ ᱴᱮᱱᱥᱮᱱ ᱜᱮ ᱵᱟᱹᱱᱩᱜᱼᱟ᱾ ᱪᱮᱫ ᱠᱚ ᱢᱮᱱᱟ, ᱯᱮᱲᱟ ᱠᱚ ᱞᱟᱹᱜᱤᱫ ᱫᱚ ᱟᱹᱰᱤ ᱢᱚᱡᱽ ᱜᱮᱠᱚ ᱟᱛᱟᱝ ᱫᱟᱨᱟᱢ ᱠᱚᱣᱟ᱾ ᱟᱨ ᱡᱚᱢ ᱧᱩ ᱞᱟᱹᱜᱤᱫ ᱦᱚᱸ ᱟᱹᱰᱤ ᱢᱚᱡᱽ ᱜᱮᱠᱚ ᱵᱮᱵᱚᱥᱛᱷᱟ ᱵᱟᱲᱟ ᱠᱟᱜᱼᱟ᱾ ᱚᱱᱟᱛᱮ ᱡᱩᱫᱤ ᱠᱟᱞᱚᱢ ᱥᱮᱫ ᱢᱟ ᱦᱟᱱᱛᱮ ᱟᱢᱡᱩᱞᱤ ᱥᱮᱫ ᱨᱮ ᱦᱩᱭᱩᱜᱼᱟ, ᱟᱫᱚ ᱚᱱᱛᱮ ᱯᱮ ᱪᱟᱞᱟᱣ ᱞᱮᱱᱠᱷᱟᱱ ᱟᱯᱮ ᱫᱚ ᱟᱹᱰᱤ ᱢᱚᱡᱽ ᱛᱮᱜᱮ ᱠᱚ ᱟᱛᱟᱝ ᱫᱟᱨᱟᱢ ᱯᱮᱭᱟ᱾ ᱟᱨ ᱡᱚᱢ ᱧᱩ ᱠᱚᱨᱮᱱᱟᱜ ᱫᱚ ᱮᱠᱮᱵᱟᱨᱮ ᱜᱮ ᱟᱞᱚᱯᱮ ᱴᱮᱱᱥᱮᱱᱚᱜᱼᱟ᱾ ᱮᱱᱟᱱᱤᱧ ᱢᱮᱱᱮᱫ ᱠᱟᱱ ᱛᱟᱦᱮᱸᱫ, ᱱᱚᱣᱟ ᱫᱚ ᱢᱤᱫᱴᱮᱡ ᱯᱟᱥᱴᱚᱨᱮᱴ ᱦᱩᱭᱩᱜ ᱠᱟᱱᱟ᱾ ᱢᱤᱫᱴᱮᱡ ᱯᱟᱥᱴᱚᱨᱮᱴ ᱨᱮ ᱱᱚᱰᱮ ᱫᱚ ᱢᱟᱱᱮ 13ᱴᱤ ᱟᱹᱛᱩ ᱢᱮᱱᱟᱜᱼᱟ᱾ ᱟᱨ ᱪᱮᱫ, ᱢᱟᱱᱮ ᱱᱚᱣᱟ ᱱᱟᱠᱷᱟ ᱛᱮᱫᱚ 60ᱴᱤ ᱢᱮᱱᱟᱜᱼᱟ ᱟᱨ ᱱᱚᱣᱟ ᱱᱟᱠᱷᱟ ᱛᱮᱫᱚ ᱪᱷᱚᱴᱤ ᱢᱮᱱᱟᱜᱼᱟ᱾ ᱟᱫᱚ ᱦᱚᱸᱜᱼᱚᱭ ᱱᱚᱣᱟ ᱧᱮᱞ ᱯᱮ, ᱱᱚᱣᱟ ᱫᱚ ᱫᱚᱠᱠᱷᱤᱱ ᱠᱚᱭᱟᱵᱤᱞ, ᱢᱟᱱᱮ ᱚᱠᱟᱴᱟᱜ ᱱᱚᱣᱟ ᱟᱹᱛᱩ ᱨᱮᱱᱟᱜ ᱜᱮ ᱠᱟᱱᱟ ᱱᱚᱣᱟ ᱫᱚ᱾ ᱟᱨ ᱦᱟᱱᱛᱮ ᱯᱩᱨᱟᱹ ᱡᱤᱞᱤᱧ ᱛᱮ ᱢᱮᱱᱟᱜᱼᱟ᱾ ᱟᱫᱚ 10ᱴᱤ ᱯᱟᱥᱴᱚᱨᱮᱴ ᱢᱮᱱᱟᱜᱼᱟ ᱛᱚ, ᱡᱚᱛᱚ ᱞᱟᱭᱤᱱ ᱨᱮ ᱦᱟᱱᱛᱮᱧ ᱪᱟᱞᱟᱣ ᱠᱟᱛᱮᱧ ᱩᱫᱩᱜ ᱟᱯᱮ ᱨᱮᱦᱚᱸ ᱪᱮᱫ, ᱡᱚᱛᱚ ᱜᱮ ᱱᱚᱝᱠᱟ ᱱᱚᱝᱠᱟ ᱜᱤᱧ ᱩᱫᱩᱜ ᱫᱟᱲᱮᱭᱟᱯᱮᱭᱟ᱾ ᱟᱫᱚ ᱵᱩᱡᱷᱟᱹᱣ ᱯᱮ, ᱜᱚᱴᱟ ᱜᱮ ᱦᱟᱱᱛᱮ ᱦᱚᱸ ᱥᱮ ᱱᱚᱛᱮ ᱦᱚᱸ ᱱᱚᱝᱠᱟ ᱜᱮᱠᱚ ᱵᱮᱱᱟᱣ ᱵᱟᱲᱟ ᱟᱠᱟᱫᱟ᱾ ᱟᱨ ᱡᱚᱛᱚ ᱦᱚᱲ ᱜᱮ ᱢᱟᱱᱰᱤᱨ ᱢᱟᱱᱰᱤᱨ ᱡᱩᱫᱟᱹ ᱡᱩᱫᱟᱹ ᱚᱱᱠᱟ ᱯᱮᱱᱰᱮᱞ ᱠᱚ ᱵᱮᱱᱟᱣ ᱵᱟᱲᱟ ᱟᱠᱟᱫᱟ᱾ ᱟᱨ ᱱᱚᱣᱟ ᱯᱮᱱᱰᱮᱞ ᱡᱚ ᱠᱚ ᱵᱮᱱᱟᱣ ᱵᱟᱲᱟᱭᱟ ᱠᱚ, ᱵᱟᱯᱞᱟ ᱞᱮᱠᱟ ᱜᱮᱠᱚ ᱵᱮᱱᱟᱣ ᱵᱟᱲᱟᱭᱟ, ᱟᱹᱰᱤ ᱛᱟᱹᱯᱤᱥ ᱜᱮ᱾ ᱚᱠᱟᱴᱟᱜ ᱢᱟᱱᱰᱤᱨ ᱨᱮ ᱤᱧ ᱠᱟᱹᱱᱟᱹᱧ, ᱱᱚᱣᱟ ᱫᱚ ᱱᱚᱣᱟᱴᱟᱜ ᱢᱟᱱᱰᱤᱨ ᱨᱮᱱ ᱠᱟᱹᱱᱟᱹᱧ ᱤᱧ ᱫᱚ᱾ ᱟᱫᱚ ᱱᱚᱰᱮ ᱜᱤᱨᱡᱟᱹ ᱠᱷᱚᱱ ᱦᱮᱡ ᱠᱟᱛᱮ ᱠᱚ ᱡᱤᱨᱟᱹᱣ ᱵᱟᱲᱟᱣ ᱠᱟᱱᱟ᱾ ᱱᱤᱛᱚᱜ ᱫᱚ ᱟᱫᱚᱧ ᱵᱚᱞᱚ ᱞᱮᱱ ᱜᱮ ᱦᱟᱱᱛᱮ ᱜᱮ ᱦᱟᱸᱜ᱾ ᱟᱨ ᱱᱚᱣᱟ ᱫᱚ ᱢᱤᱫᱴᱮᱱ ᱨᱮᱥᱴᱩᱨᱮᱱᱴ ᱠᱟᱱᱟ᱾ ᱟᱫᱚ ᱱᱚᱝᱠᱟ ᱞᱟᱹᱴᱩ ᱨᱮᱥᱴᱩᱨᱮᱱᱴ ᱫᱚ ᱢᱟᱛᱨᱚ ᱢᱤᱫᱴᱮᱡ ᱜᱮ ᱮᱞᱟᱣᱰᱟ᱾ ᱦᱮᱭ, ᱫᱮ᱾ ᱟᱫᱚ ᱱᱚᱣᱟ ᱫᱚ ᱚᱠᱟ ᱟᱹᱛᱩ ᱨᱮ ᱦᱩᱭᱩᱜ ᱠᱟᱱᱟ, ᱩᱱᱠᱩ ᱟᱹᱛᱩ ᱨᱮᱱ ᱜᱮ ᱱᱚᱣᱟ ᱱᱚᱝᱠᱟᱱᱟᱜ ᱨᱮᱥᱴᱩᱨᱮᱱᱴ ᱫᱚᱠᱚ ᱠᱷᱩᱞᱟᱹᱣ ᱵᱟᱲᱟᱜᱼᱟ᱾ ᱟᱨ ᱵᱟᱫ ᱵᱟᱹᱠᱤ ᱚᱱᱛᱮ ᱢᱮᱱᱟᱜ ᱜᱮᱭᱟ ᱠᱟᱹᱴᱤᱡ ᱠᱟᱹᱴᱤᱡ ᱨᱮᱥᱴᱩᱨᱮᱱᱴ᱾ ᱱᱚᱛᱮ ᱱᱚᱣᱟ ᱫᱚ ᱦᱩᱭᱩᱜ ᱠᱟᱱᱟ ᱵᱩᱠ ᱥᱴᱚᱞ ᱠᱚ᱾ ᱟᱫᱚ ᱱᱚᱛᱮ ᱛᱷᱚᱲᱟ ᱜᱟᱱ ᱵᱚᱱ ᱧᱮᱞ ᱵᱟᱲᱟ ᱠᱟᱜ ᱞᱮᱜᱮ ᱪᱮᱫ ᱠᱚ ᱢᱮᱱᱟᱜᱼᱟ, ᱵᱟᱭᱵᱮᱞ ᱠᱚ ᱟᱨ ᱪᱮᱫ ᱠᱚ ᱧᱟᱢᱚᱜᱼᱟ᱾ ᱫᱮᱞᱟ ᱥᱮ ᱵᱚᱱ ᱧᱮᱞ ᱧᱚᱜ ᱠᱟᱜ ᱞᱮᱜᱮ ᱦᱟᱸᱜ᱾ ᱢᱚᱱᱰᱚᱞᱤ ᱨᱮᱱᱟᱜ ᱛᱟᱦᱮᱸ ᱠᱟᱱᱟ, ᱱᱚᱛᱮ ᱫᱚ ᱫᱟᱠᱟ ᱩᱛᱩ ᱠᱚ ᱛᱮᱭᱟᱨ ᱠᱮᱫᱟ ᱟᱨ ᱱᱚᱸᱰᱮ ᱫᱚᱞᱮ ᱡᱚᱢ ᱠᱮᱫᱟ᱾ ᱟᱨ ᱦᱟᱱᱮ ᱦᱟᱱᱛᱮ ᱨᱮ ᱢᱮᱱᱟᱜᱼᱟ ᱯᱮᱱᱰᱮᱞ ᱫᱚ, ᱢᱟᱱᱮ ᱛᱟᱦᱮᱱ ᱡᱟᱭᱜᱟ ᱫᱚ᱾ ᱦᱮᱞᱳ, ᱛᱚᱵᱮ ᱥᱟᱱᱟᱢ ᱠᱚ ᱟᱨᱦᱚᱸ ᱡᱚᱦᱟᱨ ᱜᱮ᱾ ᱟᱨ ᱱᱤᱛᱚᱜ ᱫᱚ ᱦᱚᱸᱜᱼᱚᱭ ᱟᱹᱭᱩᱵ ᱱᱟ, ᱟᱨ ᱯᱮ ᱧᱮᱞ ᱫᱟᱲᱮᱭᱟᱜ ᱠᱟᱱᱟ, ᱟᱫᱚ ᱱᱤᱛᱚᱜ ᱫᱚ ᱞᱟᱥᱴ ᱜᱟᱹᱨᱡᱟᱹ, ᱟᱹᱭᱩᱵ ᱜᱟᱹᱨᱡᱟᱹ ᱢᱮᱱᱟᱜᱼᱟ᱾ ᱟᱫᱚ ᱱᱤᱛᱚᱜ ᱫᱚ ᱚᱸᱰᱮᱧ ᱵᱚᱞᱚᱜᱼᱟ᱾ ᱟᱫᱚ ᱱᱤᱛᱚᱜ ᱵᱚᱱ ᱜᱟᱹᱨᱡᱟᱹ ᱞᱮᱱ ᱜᱮ, ᱟᱨ ᱵᱚᱱ ᱧᱟᱯᱟᱢᱚᱜᱼᱟ ᱛᱷᱚᱲᱟ ᱜᱟᱱ ᱛᱟᱭᱱᱚᱢ ᱛᱮ ᱦᱟᱸᱜ᱾ ᱟᱨ ᱱᱤᱛᱚᱜ ᱫᱚ ᱱᱚᱣᱟ ᱢᱩᱪᱟᱹᱫ ᱜᱟᱹᱨᱡᱟᱹ ᱠᱟᱱᱟ, ᱟᱫᱚ ᱫᱮᱞᱟᱧ ᱦᱟᱱᱛᱮᱧ ᱵᱚᱞᱚ ᱞᱮᱱ ᱜᱮ᱾ ᱛᱚᱵᱮ ᱱᱚᱣᱟ ᱢᱩᱪᱟᱹᱫ ᱵᱮᱞᱟ ᱨᱮᱱᱟᱜ ᱱᱚᱣᱟ ᱜᱟᱹᱨᱡᱟᱹ ᱦᱚᱸ ᱪᱟᱵᱟᱭᱮᱱᱟ᱾ ᱟᱫᱚ ᱱᱤᱛᱚᱜ ᱫᱚᱧ ᱪᱟᱞᱟᱜᱼᱟ ᱚᱲᱟᱜ ᱛᱮ, ᱤᱧ ᱦᱚᱸᱧ ᱪᱟᱞᱟᱜᱼᱟ᱾ ᱟᱫᱚ ᱚᱱᱠᱟ ᱜᱮ ᱛᱟᱦᱮᱸ ᱠᱟᱱᱟ, ᱟᱨ ᱟᱹᱰᱤ ᱢᱚᱡᱽ ᱢᱚᱡᱽ ᱠᱟᱛᱷᱟ ᱜᱮᱠᱚ ᱞᱟᱹᱭ ᱠᱮᱫᱟ᱾ ᱟᱨ ᱤᱥᱚᱨᱟᱜ ᱠᱟᱛᱷᱟ ᱮᱠᱮᱵᱟᱨᱮᱧ ᱮᱱᱟᱨᱡᱟᱭᱤᱡᱽ, ᱢᱟᱱᱮ ᱪᱮᱫ ᱠᱚ ᱢᱮᱱᱟ, ᱱᱟᱣᱟ ᱛᱮ ᱡᱤᱣᱮᱫ ᱟᱠᱟᱱ ᱞᱮᱠᱟᱧ ᱵᱩᱡᱷᱟᱹᱣ ᱠᱮᱫᱟ᱾ ᱟᱨ ᱛᱚᱵᱮ ᱵᱷᱤᱰᱤᱭᱳ ᱫᱚ ᱡᱟᱹᱱᱤᱡ ᱱᱤᱱᱟᱹᱜ ᱜᱤᱧ ᱫᱚᱦᱚᱭᱟ᱾ ᱟᱨ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱟᱫᱚ ᱱᱚᱣᱟ ᱞᱟᱦᱟ ᱨᱮ ᱠᱚᱢᱮᱱᱴ ᱛᱟᱵᱚᱱ ᱯᱮ, ᱟᱯᱮ ᱱᱚᱝᱠᱟ ᱟᱯᱮ ᱯᱮ ᱦᱮᱡ ᱵᱟᱲᱟ ᱞᱮᱱᱟ ᱥᱮ ᱵᱟᱝ? ᱟᱨ ᱠᱚᱢᱮᱱᱴ ᱛᱟᱵᱚᱱ ᱯᱮ ᱱᱚᱝᱠᱟᱱᱟᱜ ᱠᱚᱱᱯᱷᱟᱨᱮᱱᱥ ᱨᱮᱯᱮ ᱪᱟᱞᱟᱣ ᱵᱟᱲᱟ ᱟᱠᱟᱱᱟ ᱥᱮ ᱵᱟᱝ? ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱮᱸᱰᱮ ᱜᱮ, ᱡᱚᱛᱚ ᱠᱚ ᱡᱚᱦᱟᱨ᱾